Jungle. Audio Jungle. ᱱᱤᱛᱚᱜ ᱢᱟ ᱚᱛ ᱦᱟᱥᱟ ᱨᱮ ᱮᱦᱚᱵ ᱟᱠᱟᱱᱟ, ᱞᱮᱠᱤᱱ ᱟᱹᱞᱤᱧ ᱫᱚ ᱱᱚᱝᱠᱟᱱ ᱦᱚᱲ ᱠᱟᱱᱟᱞᱤᱧ ᱡᱟᱦᱟᱸ ᱡᱮ ᱵᱟᱝ ᱧᱮᱞᱚᱜ ᱡᱤᱱᱤᱥ ᱞᱤᱧ ᱧᱮᱞ ᱧᱟᱢᱟ᱾ ᱵᱩᱨᱩ ᱦᱟᱱᱟ ᱯᱟᱨᱚᱢ ᱨᱮᱱᱟᱜ ᱞᱤᱧ ᱧᱮᱞ ᱧᱟᱢ ᱫᱟᱲᱮᱭᱟᱜᱼᱟ᱾ ᱦᱤᱡᱩᱜ ᱠᱟᱱ ᱫᱤᱱ ᱟᱵᱚᱨᱮᱱ ᱵᱟᱹᱦᱩ ᱵᱤᱴᱤ ᱠᱚ ᱨᱮᱡ ᱵᱚᱱᱟ, ᱱᱚᱣᱟ ᱫᱤᱱ ᱦᱤᱡᱩᱜ ᱞᱟᱹᱜᱤᱫ᱾ ᱠᱮᱵᱚᱞ ᱟᱹᱫᱤᱵᱟᱹᱥᱤ ᱜᱮᱠᱚ ᱪᱟᱵᱟ ᱠᱚ ᱞᱟᱹᱜᱤᱫ᱾ ᱪᱮᱫᱟᱜ? ᱟᱹᱫᱤᱵᱟᱹᱥᱤ ᱠᱚ ᱪᱟᱵᱟ ᱞᱮᱠᱚ ᱠᱷᱟᱱ ᱱᱚᱣᱟ ᱵᱷᱟᱨᱚᱛ ᱫᱤᱥᱚᱢ ᱨᱮ ᱨᱟᱡᱽ ᱟᱠᱚᱣᱟᱜ ᱦᱩᱭᱩᱜᱼᱟ᱾ ᱱᱚᱣᱟ ᱵᱷᱟᱨᱚᱛ ᱫᱤᱥᱚᱢ ᱫᱚ ᱟᱵᱚᱣᱟᱜ ᱠᱟᱱᱟ᱾ ᱟᱹᱞᱤᱧ ᱛᱮᱦᱮᱧ ᱡᱟᱦᱟᱸ ᱱᱚᱣᱟ ᱥᱮᱱᱮᱞᱮᱫ ᱨᱮ ᱨᱚᱲ ᱨᱮᱱᱟᱜ ᱫᱟᱣ ᱠᱚ ᱮᱢ ᱠᱟᱣᱟᱫ ᱞᱤᱧᱟ, ᱱᱚᱣᱟ ᱨᱚᱲ ᱜᱮ ᱱᱤᱛᱚᱜ ᱡᱷᱟᱲᱠᱷᱚᱸᱰ ᱨᱮᱱ ᱥᱟᱱᱟᱢ ᱟᱹᱫᱤᱵᱟᱹᱥᱤ ᱠᱚ ᱵᱟᱧᱪᱟᱣ ᱫᱟᱲᱮᱭᱟᱠᱚᱣᱟ᱾ ᱱᱚᱣᱟ ᱵᱟᱝ ᱨᱚᱲ ᱠᱷᱟᱹᱛᱤᱨ ᱛᱮ ᱛᱮᱦᱮᱧ ᱟᱵᱚ ᱟᱹᱫᱤᱵᱟᱹᱥᱤ ᱡᱩᱫᱤ ᱵᱟᱵᱚᱱ ᱨᱚᱲ ᱟᱠᱟᱫ ᱟᱨ ᱵᱟᱵᱚᱱ ᱵᱩᱡᱷᱟᱹᱣ ᱟᱠᱟᱫ, ᱮᱱᱠᱷᱟᱱ ᱟᱵᱚ ᱪᱟᱵᱟᱜ ᱞᱟᱹᱜᱤᱫ ᱫᱚ ᱰᱷᱮᱨ ᱫᱤᱱ ᱵᱟᱭ ᱞᱟᱜᱟᱜᱼᱟ᱾ ᱟᱫᱚ ᱟᱹᱞᱤᱧ ᱦᱚᱞᱟ ᱦᱚᱸ ᱯᱟᱴᱠᱚᱢ ᱫᱤᱥᱚᱢ ᱨᱮ ᱱᱚᱝᱠᱟ ᱜᱮ ᱟᱹᱰᱤ ᱟᱭᱢᱟ ᱢᱟᱹᱡᱷᱤ ᱠᱚ ᱡᱟᱨᱣᱟ ᱞᱮᱱᱟ, ᱟᱨ ᱱᱚᱣᱟ ᱵᱟᱵᱚᱫ ᱛᱮᱜᱮ ᱟᱹᱞᱤᱧ ᱩᱱᱠᱩ ᱠᱚᱦᱚᱸ ᱱᱚᱣᱟ ᱥᱤᱠᱷᱱᱟᱹᱛ ᱞᱤᱧ ᱮᱢᱟ ᱠᱚ ᱠᱟᱱᱟ ᱡᱮ ᱢᱟ ᱢᱟᱹᱡᱷᱤ ᱵᱟᱵᱟ ᱠᱚ ᱟᱨ ᱫᱮᱥ ᱫᱤᱥᱚᱢ ᱨᱮᱱ ᱥᱟᱱᱟᱢ ᱢᱚᱬᱮ ᱦᱚᱲ ᱠᱚ, ᱟᱨ ᱱᱚᱣᱟ ᱡᱟᱦᱟᱸ ᱠᱟᱛᱷᱟ ᱟᱹᱞᱤᱧ ᱞᱤᱧ ᱞᱟᱹᱭᱮᱜᱼᱟ, ᱱᱚᱣᱟ ᱡᱩᱫᱤ ᱵᱟᱵᱚᱱ ᱵᱩᱡᱷᱟᱹᱣ ᱞᱮᱜᱼᱟ, ᱮᱱᱠᱷᱟᱱ ᱫᱚ ᱱᱟᱦᱟᱜ ᱵᱩᱡᱷᱟᱹᱣ ᱠᱟᱜ ᱢᱟ ᱡᱮ ᱟᱵᱚ ᱫᱚ ᱦᱤᱡᱩᱜ ᱠᱟᱱ ᱯᱤᱲᱦᱤ ᱨᱮᱱ ᱡᱟᱦᱟᱸ ᱜᱤᱫᱟᱹᱨ ᱯᱤᱫᱟᱹᱨ ᱦᱚᱱ ᱜᱟᱲᱟ ᱠᱚ ᱛᱟᱵᱚᱱ ᱢᱮᱱᱟᱜ ᱠᱚᱣᱟ, ᱱᱩᱠᱩ ᱜᱮ ᱱᱟᱦᱟᱜ ᱦᱟᱺᱰᱤ ᱡᱟᱦᱟᱸ ᱞᱮᱠᱟ ᱵᱚᱱ ᱵᱚᱰᱚᱡᱟ, ᱚᱱᱠᱟ ᱵᱚᱱ ᱵᱚᱰᱚᱡ ᱠᱚ ᱞᱟᱹᱜᱤᱫ᱾ ᱟᱵᱚ ᱪᱮᱫ ᱱᱚᱣᱟ ᱵᱚᱱ ᱤᱪᱪᱷᱟᱭᱮᱫᱼᱟ ᱡᱮ ᱟᱵᱚᱨᱮᱱ ᱦᱤᱡᱩᱜ ᱠᱟᱱ ᱯᱤᱲᱦᱤ ᱦᱚᱱ ᱜᱟᱲᱟ ᱠᱚ ᱱᱚᱝᱠᱟ ᱵᱚᱱ ᱵᱚᱰᱚᱡ ᱠᱚᱣᱟ ᱪᱮ ᱨᱚᱰᱚᱡ ᱠᱚᱣᱟ? ᱪᱮᱫ ᱯᱮ ᱢᱮᱱᱮᱜᱼᱟ? ᱵᱚᱰᱚᱡ ᱠᱚᱣᱟ ᱪᱮᱵᱚᱱ ᱨᱚᱰᱚᱡ ᱠᱚᱣᱟ? ᱠᱩᱲᱤ ᱵᱚᱭᱦᱟ ᱠᱚ, ᱦᱟᱱᱛᱮ ᱨᱩ ᱜᱮ ᱰᱷᱮᱨ ᱯᱮ ᱟᱸᱡᱚᱢᱮᱜᱼᱟ ᱯᱟᱞᱮ᱾ ᱟᱹᱞᱤᱧ ᱡᱟᱦᱟᱸ ᱠᱟᱛᱷᱟ ᱞᱤᱧ ᱞᱟᱹᱭᱟ, ᱱᱚᱣᱟ ᱠᱟᱛᱷᱟ ᱫᱚ ᱱᱟᱜ ᱥᱚᱨᱠᱟᱨ ᱪᱮ ᱟᱵᱚ ᱚᱠᱚᱭ ᱯᱨᱚᱥᱟᱥᱚᱱ ᱨᱮᱱ ᱠᱚ ᱨᱚᱲᱟ᱾ ᱟᱫᱚ ᱟᱹᱞᱤᱧ ᱛᱮᱦᱮᱧ ᱱᱚᱰᱮ ᱟᱯᱮ ᱠᱚ ᱛᱟᱞᱟᱨᱮ ᱰᱩᱢᱩᱨᱤᱭᱟᱹ ᱱᱚᱣᱟ ᱟᱴᱠᱩᱥᱤ ᱰᱚᱠᱟ ᱜᱷᱩᱴᱩ ᱨᱮ ᱱᱚᱣᱟ ᱥᱟᱶ ᱫᱚᱥᱟᱨ ᱟᱹᱞᱤᱧᱟᱜ ᱫᱚ ᱢᱤᱪᱷᱤᱞ ᱠᱟᱱᱟ ᱟᱨ ᱱᱚᱝᱠᱟᱱ ᱨᱚᱲ ᱫᱟᱣ ᱞᱤᱧ ᱧᱟᱢ ᱟᱠᱟᱫ᱾ ᱟᱫᱚ ᱟᱹᱞᱤᱧ ᱟᱹᱫᱤᱢ ᱛᱟᱞᱟᱨᱮ ᱱᱚᱝᱠᱟᱱᱟᱜ ᱠᱟᱛᱷᱟ ᱜᱮᱞᱤᱧ ᱞᱟᱹᱭᱟ, ᱡᱟᱦᱟᱸᱛᱮ ᱟᱹᱫᱤᱢ ᱠᱚ ᱵᱟᱧᱪᱟᱜᱼᱟ, ᱟᱹᱫᱤᱢ ᱠᱚ ᱞᱟᱦᱟᱜᱼᱟ᱾ ᱟᱨ ᱪᱮᱫᱟᱜ ᱥᱮ ᱟᱹᱫᱤᱢ ᱠᱚᱫᱚ ᱚᱠᱟ ᱥᱠᱩᱞ, ᱚᱠᱟ ᱠᱚᱞᱮᱡᱽ ᱨᱮᱦᱚᱸ ᱱᱚᱝᱠᱟᱱ ᱠᱟᱛᱷᱟ ᱵᱟᱝ ᱠᱚ ᱞᱟᱹᱭ ᱟᱠᱚᱣᱟ᱾ ᱟᱫᱚ ᱛᱮᱦᱮᱧ ᱚᱞ ᱯᱟᱲᱦᱟᱣ ᱦᱚᱲ ᱦᱚᱸ ᱟᱵᱚ ᱟᱹᱰᱤ ᱜᱟᱱ ᱢᱮᱱᱟᱜ ᱠᱚᱣᱟ, ᱟᱹᱰᱤ ᱟᱹᱰᱤ ᱚᱯᱷᱤᱥᱟᱨ ᱦᱚᱸ ᱢᱮᱱᱟᱜ ᱠᱚᱣᱟ, ᱞᱮᱠᱤᱱ ᱟᱹᱞᱤᱧ ᱜᱚᱴᱟ ᱵᱷᱟᱨᱚᱛ ᱞᱤᱧ ᱫᱟᱬᱟᱱᱟ, ᱥᱟᱱᱟᱢ ᱟᱹᱫᱤᱵᱟᱹᱥᱤ, ᱠᱷᱟᱹᱞᱤ ᱥᱟᱱᱛᱟᱲ ᱥᱩᱢᱩᱝ ᱛᱟᱞᱟ ᱨᱮᱫᱚ ᱵᱟᱹᱞᱤᱧ ᱪᱟᱞᱟᱜ ᱠᱟᱱᱟ᱾ ᱟᱹᱞᱤᱧ ᱨᱟᱡᱚᱥᱛᱷᱟᱱ, ᱜᱚᱸᱰ, ᱵᱷᱤᱞ ᱛᱟᱞᱟ ᱨᱮᱦᱚᱸ ᱞᱤᱧ ᱪᱟᱞᱟᱜᱼᱟ, ᱟᱨ ᱪᱷᱚᱛᱛᱤᱥᱜᱚᱲ, ᱢᱚᱫᱽᱫᱷᱚ ᱯᱨᱚᱫᱮᱥ, ᱜᱚᱸᱰ ᱠᱚ ᱛᱟᱞᱟ ᱨᱮᱦᱚᱸ ᱞᱤᱧ ᱪᱟᱞᱟᱜᱼᱟ᱾ ᱟᱨ ᱥᱟᱱᱟᱢ ᱡᱟᱭᱜᱟ ᱨᱮ ᱟᱹᱫᱤᱵᱟᱹᱥᱤ ᱠᱚ ᱟᱹᱞᱤᱧ ᱱᱚᱣᱟ ᱥᱤᱠᱷᱱᱟᱹᱛ ᱞᱤᱧ ᱮᱢᱟ ᱠᱚ ᱠᱟᱱᱟ ᱡᱮ ᱟᱹᱫᱤᱢ ᱡᱮ ᱢᱟ ᱪᱮᱸᱜᱷᱟᱜ ᱯᱮ, ᱪᱮᱸᱜᱷᱟ ᱞᱤᱧ ᱦᱮᱡ ᱟᱠᱟᱱᱟ, ᱪᱮᱴᱠᱟᱨ ᱞᱤᱧ ᱦᱮᱡ ᱟᱠᱟᱱᱟ, ᱟᱨ ᱡᱩᱫᱤ ᱵᱟᱢ ᱪᱮᱸᱜᱷᱟᱜᱼᱟ, ᱮᱱᱠᱷᱟᱱ ᱫᱚᱢ ᱜᱩᱡᱩᱜ ᱞᱟᱹᱜᱤᱫ᱾ ᱪᱷᱚᱛᱛᱤᱥᱜᱚᱲ ᱨᱮ 10 ᱥᱟᱞ ᱟᱹᱞᱤᱧ ᱞᱤᱧ ᱠᱟᱹᱢᱤ ᱟᱠᱟᱫ, ᱡᱚᱠᱷᱚᱱ ᱱᱟᱠᱥᱟᱞ ᱢᱩᱵᱷᱢᱮᱱᱴ ᱯᱤᱠ ᱨᱮ ᱛᱟᱦᱮᱸ ᱠᱟᱱᱟ 6-7 ᱨᱮᱫᱚ᱾ ᱟᱹᱞᱤᱧ ᱩᱱ ᱠᱷᱚᱱ ᱞᱤᱧ ᱠᱟᱹᱢᱤ ᱠᱟᱱᱟ ᱟᱹᱫᱤᱵᱟᱹᱥᱤ ᱛᱟᱞᱟᱨᱮ, ᱡᱮ ᱟᱹᱫᱤᱵᱟᱹᱥᱤ ᱪᱮᱫᱟᱜ ᱠᱚ ᱜᱚᱡ ᱦᱚᱪᱚᱜ ᱠᱟᱱᱟ, ᱪᱮᱫ ᱠᱟᱱᱟ ᱠᱟᱨᱚᱱ? ᱚᱱᱟ ᱯᱟᱱᱛᱮ ᱯᱟᱱᱛᱮ ᱛᱮ ᱟᱹᱞᱤᱧ ᱟᱹᱰᱤ ᱜᱟᱱ ᱯᱷᱚᱨᱢᱩᱞᱟ ᱞᱤᱧ ᱧᱟᱢ ᱠᱮᱜᱼᱟ ᱟᱨ ᱚᱱᱟ ᱠᱷᱚᱱ ᱩᱯᱟᱹᱭ ᱞᱤᱧ ᱚᱰᱚᱠ ᱠᱮᱜᱼᱟ᱾ ᱱᱤᱛᱚᱜ ᱜᱮ ᱢᱟᱥᱴᱟᱨ ᱜᱚᱢᱠᱮ ᱛᱟᱹᱠᱤᱱ, ᱢᱚᱝᱜᱚᱞ ᱢᱟᱥᱴᱟᱨ ᱛᱟᱹᱠᱤᱱ ᱠᱤᱱ ᱞᱟᱹᱭᱮᱫ ᱛᱟᱦᱮᱱᱚᱜ ᱡᱮ ᱥᱟᱭᱮᱱᱴᱤᱥᱴ ᱫᱚᱠᱚ ᱨᱤᱥᱟᱨᱪᱟ, ᱨᱤᱥᱟᱨᱪ, ᱢᱟᱱᱮ ᱟᱨᱦᱚᱸ ᱫᱚᱦᱲᱟ ᱛᱮ ᱯᱟᱱᱛᱮ᱾ ᱟᱫᱚ ᱟᱹᱞᱤᱧ ᱦᱚᱸ ᱚᱱᱠᱟ ᱜᱮᱞᱤᱧ ᱯᱟᱱᱛᱮ ᱧᱟᱢᱮᱫ ᱛᱟᱦᱮᱱᱚᱜ ᱡᱮ ᱟᱹᱫᱤᱢ ᱠᱚ ᱪᱮᱠᱟ ᱵᱚᱱ ᱵᱟᱧᱪᱟᱜᱼᱟ᱾ ᱟᱫᱚ ᱟᱹᱫᱤᱢ ᱠᱚᱣᱟᱜ ᱡᱚᱠᱷᱚᱱ ᱵᱟᱧᱪᱟᱜ ᱨᱮᱱᱟᱜ ᱦᱚᱨ ᱰᱟᱦᱟᱨ ᱞᱟᱹᱭ ᱞᱤᱧ ᱮᱦᱚᱵ ᱠᱮᱜᱼᱟ, 2006-7 ᱠᱚᱨᱮ ᱠᱷᱚᱱ ᱛᱟᱭᱱᱚᱢ ᱞᱟᱹᱭ ᱞᱟᱹᱭ ᱛᱮ ᱯᱩᱨᱟᱹ ᱵᱷᱟᱨᱚᱛ ᱡᱟᱠᱟᱛ ᱨᱮᱱ ᱟᱹᱫᱤᱵᱟᱹᱥᱤ ᱠᱚ ᱱᱩᱱᱟᱹᱜ ᱥᱚᱠᱛᱚ ᱠᱚ ᱪᱮᱸᱜᱷᱟᱭᱮᱱᱟ ᱟᱨ ᱪᱮᱸᱜᱷᱟ ᱠᱟᱛᱮ ᱛᱤᱸᱜᱩ ᱠᱮᱴᱮᱡᱚᱜ ᱨᱮᱱᱟᱜ ᱠᱚ ᱪᱮᱥᱴᱟ ᱠᱮᱜᱼᱟ᱾ ᱟᱨ ᱚᱱᱟ ᱛᱤᱸᱜᱩ ᱧᱮᱞᱛᱮ ᱥᱚᱨᱠᱟᱨ ᱵᱚᱛᱚᱨᱮ ᱮᱦᱚᱵ ᱮᱱᱟ᱾ ᱟᱨ ᱵᱚᱛᱚᱨ ᱦᱚᱸ ᱱᱚᱝᱠᱟᱭ ᱵᱚᱛᱚᱨ ᱮᱱᱟ ᱡᱮ ᱥᱚᱨᱠᱟᱨ ᱟᱹᱞᱤᱧ ᱠᱮ ᱵᱟᱫᱽᱫᱷᱚ ᱞᱟᱹᱜᱤᱫ, ᱟᱹᱞᱤᱧ ᱠᱮ ᱟᱠᱚᱴ ᱞᱟᱹᱜᱤᱫ ᱱᱟᱱᱟ ᱦᱩᱱᱟᱹᱨ ᱠᱮᱥ ᱠᱟᱛᱮ, ᱢᱟᱨᱟᱝ ᱠᱷᱚᱱ ᱢᱟᱨᱟᱝ ᱠᱮᱥ, ᱢᱟᱱᱮ ᱵᱩᱨᱩ ᱨᱮᱱ ᱱᱟᱠᱥᱟᱞᱤ ᱠᱚᱦᱚᱸ ᱩᱱᱟᱹᱜ ᱢᱟᱨᱟᱝ ᱠᱮᱥ ᱫᱚ ᱵᱟᱠᱚ ᱮᱢᱟ ᱠᱚᱣᱟ, ᱚᱱᱟ ᱠᱮᱥ ᱠᱚ ᱮᱢᱟ ᱞᱤᱧᱟ᱾ ᱟᱨ 3 ᱥᱮᱨᱢᱟ ᱢᱟᱢᱚ ᱚᱲᱟᱜ ᱨᱮᱠᱚ ᱫᱚᱦᱚ ᱞᱮᱫ ᱞᱤᱧᱟ᱾ ᱟᱫᱚ ᱟᱹᱞᱤᱧ ᱞᱤᱧ ᱢᱮᱱᱟ ᱡᱮ ᱟᱹᱞᱤᱧ ᱱᱚᱣᱟ ᱞᱤᱧ ᱪᱮᱫ ᱠᱮᱭᱟ ᱡᱮ ᱟᱵᱚ ᱟᱹᱫᱤᱵᱟᱹᱥᱤ ᱫᱚ ᱡᱤᱦᱳᱞ ᱠᱮᱥ ᱱᱚᱝᱠᱟᱱᱟᱜ ᱵᱚᱱ ᱟᱸᱡᱚᱢ ᱞᱮᱠᱷᱟᱱ ᱵᱚᱱ ᱵᱚᱛᱚᱨᱚᱜᱼᱟ᱾ ᱡᱟᱦᱟᱸ ᱠᱟᱨᱚᱱ ᱛᱮ ᱱᱤᱛᱚᱜᱟᱜ ᱡᱟᱦᱟᱸ 100 ᱥᱟᱞ ᱠᱤ ᱡᱟᱦᱟᱸ ᱵᱚᱱ ᱧᱮᱞ ᱯᱟᱨᱚᱢ ᱠᱮᱭᱟ, ᱛᱤᱞᱠᱟᱹ ᱢᱟᱹᱡᱷᱤ 1755, ᱥᱤᱫᱩ ᱠᱟᱹᱱᱦᱩ ᱛᱟᱠᱚ 1856, ᱵᱤᱨᱥᱟ ᱢᱩᱱᱰᱟ 1919 ᱛᱟᱞᱟᱨᱮ 100 ᱥᱟᱞ ᱨᱮᱱᱟᱜ ᱯᱷᱟᱥᱞᱟ ᱛᱟᱦᱮᱸ ᱠᱟᱱᱟ᱾ ᱵᱤᱨᱥᱟ ᱢᱩᱱᱰᱟ ᱦᱩᱞ ᱯᱚᱨᱮ ᱫᱚ ᱦᱩᱞ ᱵᱚᱱᱫᱚᱭᱮᱱᱟ᱾ ᱪᱮᱫᱟᱜ? ᱪᱮ ᱟᱹᱫᱤᱵᱟᱹᱥᱤᱭᱟᱜ ᱢᱟᱭᱟᱢ ᱪᱟᱵᱟᱭᱮᱱᱟ? ᱥᱟᱣᱟᱞ ᱱᱚᱣᱟ ᱦᱤᱡᱩᱜ, ᱟᱹᱫᱤᱵᱟᱹᱥᱤ ᱪᱮᱫᱟᱜ ᱦᱩᱞ ᱵᱚᱱ ᱵᱚᱱᱫᱚ ᱠᱮᱜᱼᱟ? ᱡᱟᱦᱟᱸ ᱛᱤᱥ ᱠᱷᱚᱱ ᱦᱩᱞ ᱵᱚᱱ ᱵᱚᱱᱫᱚ ᱠᱮᱜᱼᱟ, ᱟᱹᱫᱤᱵᱟᱹᱥᱤ ᱠᱚ ᱟᱵᱚ ᱠᱚ ᱞᱮᱵᱮᱫᱮᱫ ᱵᱚᱱᱟ, ᱟᱵᱚ ᱚᱛ ᱦᱟᱥᱟ ᱠᱚ ᱨᱮᱡᱮᱫ ᱵᱚᱱᱟ᱾ ᱱᱤᱛᱚᱜ ᱢᱟ ᱚᱛ ᱦᱟᱥᱟ ᱨᱮᱡ ᱮᱦᱚᱵ ᱟᱠᱟᱱᱟ, ᱞᱮᱠᱤᱱ ᱟᱹᱞᱤᱧ ᱫᱚ ᱱᱚᱝᱠᱟᱱ ᱦᱚᱲ ᱠᱟᱱᱟᱞᱤᱧ ᱡᱟᱦᱟᱸ ᱡᱮ ᱵᱟᱝ ᱧᱮᱞᱚᱜ ᱡᱤᱱᱤᱥ ᱞᱤᱧ ᱧᱮᱞ ᱧᱟᱢᱟ᱾ ᱵᱩᱨᱩ ᱦᱟᱱᱟ ᱯᱟᱨᱚᱢ ᱨᱮᱱᱟᱜ ᱞᱤᱧ ᱧᱮᱞ ᱧᱟᱢ ᱫᱟᱲᱮᱭᱟᱜᱼᱟ᱾ ᱦᱤᱡᱩᱜ ᱠᱟᱱ ᱫᱤᱱ ᱟᱵᱚᱨᱮᱱ ᱵᱟᱹᱦᱩ ᱵᱤᱴᱤ ᱠᱚ ᱨᱮᱡ ᱵᱚᱱᱟ, ᱱᱚᱣᱟ ᱫᱤᱱ ᱦᱤᱡᱩᱜ ᱞᱟᱹᱜᱤᱫ᱾ ᱡᱩᱫᱤ ᱵᱟᱵᱚᱱ ᱮᱵᱷᱮᱱᱚᱜᱼᱟ, ᱵᱟᱵᱚᱱ ᱪᱮᱛᱠᱟᱨᱚᱜᱼᱟ, ᱟᱹᱞᱤᱧ ᱚᱱᱟ ᱞᱟᱹᱜᱤᱫ ᱠᱚᱛᱚᱠ ᱜᱟᱱ ᱱᱚᱣᱟ ᱟᱹᱭᱤᱱ ᱠᱟᱛᱷᱟ, ᱡᱟᱦᱟᱸ ᱛᱮᱦᱮᱧ ᱵᱟᱧᱪᱟᱜ ᱞᱟᱹᱜᱤᱫ 76 ᱵᱚᱪᱷᱚᱨ ᱯᱚᱨᱮ ᱦᱮᱡ ᱟᱠᱟᱱᱟ, ᱚᱱᱟ ᱞᱟᱹᱭ ᱟᱯᱮᱭᱟᱞᱤᱧ᱾ ᱟᱨ ᱟᱯᱮ ᱡᱩᱫᱤ ᱵᱩᱡᱷᱟᱹᱣ ᱟᱯᱮ, ᱮᱱᱠᱷᱟᱱ ᱟᱹᱞᱤᱧ ᱥᱟᱨᱦᱟᱣ ᱯᱮᱭᱟᱞᱤᱧ ᱡᱮ ᱯᱨᱚᱛᱷᱚᱢ ᱱᱚᱝᱠᱟᱱᱟᱜ ᱵᱞᱚᱠ ᱠᱟᱱᱟ ᱡᱷᱟᱲᱠᱷᱚᱸᱰ ᱨᱮᱱᱟᱜ, ᱡᱟᱦᱟᱸ ᱡᱮ ᱰᱩᱢᱩᱨᱤᱭᱟᱹ ᱵᱞᱚᱠ ᱨᱮ ᱡᱮᱛᱮ ᱠᱷᱚᱱ ᱡᱟᱹᱥᱛᱤ ᱞᱤᱧ ᱦᱮᱡ ᱟᱠᱟᱱᱟ ᱟᱨ ᱡᱟᱹᱥᱛᱤ ᱢᱟᱹᱡᱷᱤ ᱱᱚᱰᱮ ᱠᱚ ᱫᱩᱲᱩᱵᱼᱟ᱾ ᱢᱟᱹᱡᱷᱤ ᱠᱚᱞᱤᱧ ᱟᱥᱟᱭᱟ ᱡᱮ ᱢᱟᱹᱡᱷᱤ ᱟᱭᱳ ᱠᱚ ᱭᱟ ᱠᱩᱲᱤ ᱵᱚᱭᱦᱟ ᱠᱚ, ᱡᱮ ᱛᱮᱦᱮᱧ ᱟᱹᱫᱤᱵᱟᱹᱥᱤ ᱟᱹᱰᱤ ᱠᱚᱪᱞᱚᱱ, ᱟᱹᱰᱤ ᱠᱷᱟᱛᱨᱟ ᱨᱮ ᱢᱮᱱᱟᱜ ᱵᱚᱱᱟ᱾ ᱟᱨ ᱟᱹᱰᱤ ᱞᱚᱜᱚᱱ ᱵᱚᱱ ᱵᱩᱡᱷᱟᱹᱣ ᱢᱟ, ᱟᱹᱞᱤᱧ ᱜᱚᱴᱟ ᱡᱷᱟᱲᱠᱷᱚᱸᱰ ᱥᱟᱶᱛᱮ ᱯᱩᱨᱟᱹ ᱵᱷᱟᱨᱚᱛ ᱞᱤᱧ ᱫᱟᱬᱟᱱ ᱠᱟᱱᱟᱞᱤᱧ, ᱧᱮᱞᱮᱜᱼᱟ ᱪᱮᱫ ᱪᱮᱫ ᱠᱷᱟᱛᱨᱟ ᱠᱟᱱᱟ᱾ ᱠᱮᱵᱚᱞ ᱟᱹᱫᱤᱵᱟᱹᱥᱤ ᱜᱮᱠᱚ ᱪᱟᱵᱟ ᱠᱚ ᱞᱟᱹᱜᱤᱫ᱾ ᱪᱮᱫᱟᱜ? ᱟᱹᱫᱤᱵᱟᱹᱥᱤ ᱠᱚ ᱪᱟᱵᱟ ᱞᱮᱠᱚ ᱠᱷᱟᱱ ᱱᱚᱣᱟ ᱵᱷᱟᱨᱚᱛ ᱫᱤᱥᱚᱢ ᱨᱮ ᱨᱟᱡᱽ ᱟᱠᱚᱣᱟᱜ ᱦᱩᱭᱩᱜᱼᱟ᱾ ᱱᱚᱣᱟ ᱵᱷᱟᱨᱚᱛ ᱫᱤᱥᱚᱢ ᱫᱚ ᱟᱵᱚᱣᱟᱜ ᱠᱟᱱᱟ᱾ ᱱᱚᱣᱟ ᱵᱷᱟᱨᱚᱛ ᱫᱤᱥᱚᱢ ᱫᱚ ᱟᱵᱚᱣᱟᱜ ᱠᱟᱱᱟ᱾ 2011 ᱨᱮᱱᱟᱜ ᱥᱩᱯᱨᱤᱢ ᱠᱳᱨᱴ ᱨᱮᱱᱟᱜ ᱚᱨᱰᱟᱨ ᱠᱟᱭᱞᱟᱥ ᱵᱷᱟᱨᱥᱮᱥ ᱢᱚᱦᱟᱨᱟᱥᱴᱨᱚ ᱨᱮᱱᱟᱜ ᱨᱮ ᱢᱮᱱᱟᱜᱼᱟ ᱡᱮ ᱟᱵᱚ ᱱᱚᱰᱮ 8% ᱡᱟᱦᱟᱸ ᱟᱹᱫᱤᱵᱟᱹᱥᱤ ᱢᱮᱱᱟᱜ ᱵᱚᱱᱟ, ᱟᱵᱚ ᱜᱮ ᱱᱚᱣᱟ ᱵᱷᱟᱨᱚᱛ ᱨᱮᱱ ᱫᱚ ᱢᱩᱞ ᱦᱚᱲ ᱠᱟᱱᱟ ᱵᱚᱱ᱾ ᱢᱟᱱᱮ ᱱᱚᱰᱮᱱ ᱠᱚ ᱱᱚᱣᱟ ᱡᱟᱦᱟᱸ ᱰᱤ ᱵᱷᱟᱥᱟ, ᱰᱤ ᱰᱟᱹᱰᱤ ᱟᱠᱟᱫ ᱵᱚᱱ, ᱟᱹᱫᱤᱵᱟᱹᱥᱤ ᱜᱮ ᱱᱚᱣᱟ ᱫᱚ ᱮᱱᱟᱝ ᱨᱮ ᱢᱟᱥᱴᱟᱨ ᱥᱟᱦᱮᱵ ᱠᱤᱱ ᱢᱮᱱ ᱠᱮᱫ ᱞᱮᱠᱟ, ᱱᱚᱣᱟ ᱵᱤᱨ ᱵᱩᱨᱩ ᱠᱚ ᱢᱟᱜ ᱯᱷᱟᱫᱟ ᱠᱟᱛᱮ ᱟᱹᱛᱩ ᱫᱤᱥᱚᱢ ᱵᱚᱱ ᱵᱟᱥᱟᱣ ᱟᱠᱟᱫᱟ᱾ ᱟᱫᱚ ᱟᱹᱰᱤᱜᱟᱱ ᱱᱟᱱᱟ ᱦᱩᱱᱟᱹᱨ ᱠᱟᱹᱦᱱᱤ ᱠᱚ ᱟᱹᱜᱩᱣᱟᱫ ᱵᱚᱱᱟ, ᱟᱨ ᱚᱱᱟ ᱠᱟᱹᱦᱱᱤ ᱮᱲᱮ ᱮᱲᱮ ᱠᱟᱹᱦᱱᱤ ᱞᱟᱹᱭ ᱠᱟᱛᱮ ᱚᱱᱟ ᱛᱮᱠᱚ ᱯᱟᱹᱛᱭᱟᱹᱣ ᱦᱚᱪᱚᱭᱮᱫ ᱵᱚᱱᱟ᱾ ᱟᱨ ᱛᱮᱦᱮᱧ ᱡᱟᱦᱟᱸ ᱠᱚ ᱱᱚᱰᱮ ᱠᱚ ᱵᱚᱞᱚᱭᱮᱱᱟ, ᱟᱨ ᱵᱚᱞᱚ ᱠᱟᱛᱮ ᱥᱩᱭ ᱞᱮᱠᱟ ᱠᱚ ᱵᱚᱞᱚ ᱠᱟᱛᱮ ᱯᱷᱚᱞ ᱞᱮᱠᱟ ᱛᱮᱦᱮᱧ ᱡᱮᱛᱮᱭᱟᱜ ᱠᱚ ᱨᱮᱡᱮᱫ ᱵᱚᱱᱟ, ᱩᱱᱠᱩ ᱜᱮ ᱛᱮᱦᱮᱧ ᱫᱚᱠᱚ ᱵᱚᱸᱜᱟ ᱵᱩᱨᱩᱭᱮᱱᱟ᱾ ᱩᱱᱠᱩ ᱜᱮᱠᱚ ᱵᱚᱸᱜᱟ ᱵᱩᱨᱩ ᱠᱮᱫ ᱠᱚᱣᱟ, ᱟᱨ ᱟᱵᱚ ᱩᱱᱠᱩ ᱠᱚ ᱥᱮᱵᱟ ᱦᱚᱪᱚᱭᱮᱫ ᱵᱚᱱᱟ᱾ ᱮᱱᱠᱷᱟᱱ ᱡᱟᱦᱟᱸᱭ ᱩᱱᱠᱩ ᱠᱩᱫᱽᱨᱟᱹ ᱵᱚᱸᱜᱟᱭ ᱵᱚᱸᱜᱟ ᱠᱚᱣᱟᱭ, ᱩᱱᱤ ᱢᱟᱭ ᱪᱟᱵᱟᱜ ᱜᱮᱭᱟ᱾ ᱟᱫᱚ ᱱᱚᱰᱮ ᱵᱟᱦᱨᱮ ᱨᱮᱱ ᱡᱟᱦᱟᱸ ᱛᱤᱱᱟᱹᱜ ᱠᱩᱫᱽᱨᱟᱹ ᱵᱚᱸᱜᱟ ᱠᱚ ᱦᱮᱡ ᱟᱠᱟᱱᱟ, ᱟᱹᱰᱤ ᱨᱚᱠᱚᱢᱟᱜ ᱠᱩᱫᱽᱨᱟᱹ ᱵᱚᱸᱜᱟ, ᱦᱮᱸ ᱪᱮ? ᱱᱚᱜᱼᱚᱭ ᱦᱟᱹᱞᱤ ᱨᱮ ᱯᱟᱨᱚᱢᱮᱱᱟ ᱥᱚᱨᱚᱥᱚᱛᱤ ᱢᱟᱹᱭ, ᱪᱮᱫ ᱦᱚᱸ ᱵᱟᱵᱚᱱ ᱵᱟᱲᱟᱭᱟ, ᱜᱤᱫᱽᱨᱟᱹ ᱵᱚᱱ ᱵᱷᱮᱡᱟ ᱠᱚᱣᱟ ᱥᱠᱩᱞ᱾ ᱟᱨ ᱵᱩᱫᱽᱫᱷᱤ ᱵᱟᱲᱦᱟᱜ ᱪᱮ ᱵᱤᱫᱽᱫᱟ ᱵᱟᱲᱦᱟᱜ, ᱪᱮᱫ ᱦᱚᱸ ᱚᱱᱠᱟᱱᱟᱜ ᱵᱟᱝ ᱠᱟᱱᱟ᱾ ᱟᱵᱚ ᱞᱚᱡᱤᱠ ᱫᱚ ᱵᱟᱹᱱᱩᱜ ᱛᱟᱵᱚᱱᱟ, ᱛᱚ ᱢᱮᱡᱤᱠ ᱦᱚᱲ ᱠᱟᱱᱟ ᱵᱚᱱ᱾ ᱟᱵᱚ ᱞᱚᱡᱤᱠ ᱫᱚ ᱵᱟᱵᱚᱱ ᱟᱸᱡᱚᱢᱟ, ᱢᱮᱡᱤᱠ ᱵᱚᱱ ᱧᱮᱞᱟ᱾ ᱟᱨ ᱚᱱᱟᱛᱮ ᱜᱤᱫᱽᱨᱟᱹ ᱵᱚᱱ ᱵᱷᱮᱡᱟ ᱠᱚᱣᱟ, ᱪᱚᱞᱚ ᱥᱚᱨᱚᱥᱚᱛᱤ ᱯᱩᱡᱟᱹ, ᱜᱚᱱᱮᱥ ᱯᱩᱡᱟᱹ ᱨᱮ ᱵᱤᱨᱟᱴ ᱵᱩᱫᱽᱫᱷᱤ ᱦᱤᱡᱩᱜᱼᱟ᱾ ᱟᱫᱚ ᱟᱵᱚᱨᱮᱱ ᱜᱤᱫᱽᱨᱟᱹ ᱥᱚᱨᱚᱥᱚᱛᱤ ᱯᱩᱡᱟᱹ, ᱜᱚᱱᱮᱥ ᱯᱩᱡᱟᱹ ᱠᱟᱛᱮ ᱛᱤᱱᱟᱹᱜ ᱜᱟᱱ ᱯᱷᱟᱥᱴ ᱰᱤᱵᱤᱡᱚᱱ ᱟᱨ ᱰᱤᱥᱴᱤᱝᱥᱚᱱ ᱮᱫᱟ ᱠᱚ ᱪᱮ ᱱᱚᱠᱨᱤ ᱠᱚ ᱧᱟᱢᱮᱫᱼᱟ? ᱢᱟᱥᱮ ᱮᱸᱜᱟᱛ ᱠᱚ ᱟᱯᱟᱛ ᱠᱚ ᱞᱟᱹᱭ ᱟᱹᱞᱤᱧ ᱯᱮ᱾ ᱡᱮᱛᱮ ᱜᱮ ᱜᱤᱫᱽᱨᱟᱹ ᱟᱯᱟᱛ ᱦᱚᱲ ᱠᱟᱱᱟ ᱯᱮ, ᱜᱤᱫᱽᱨᱟᱹ ᱮᱸᱜᱟᱛ ᱦᱚᱲ ᱠᱚ ᱢᱮᱱᱟᱜ ᱯᱮᱭᱟ᱾ ᱟᱫᱚ ᱟᱹᱞᱤᱧ ᱢᱟ ᱵᱟᱹᱞᱤᱧ ᱵᱚᱸᱜᱟᱭᱟ, ᱟᱹᱞᱤᱧ ᱢᱟ ᱵᱤᱫᱽᱫᱟᱹ ᱞᱤᱧ ᱧᱟᱢᱮᱫᱼᱟ, ᱜᱮᱭᱟᱱ ᱛᱮᱞᱤᱧ ᱵᱟᱲᱦᱟᱜ ᱠᱟᱱᱟ, ᱫᱤᱥᱚᱢ ᱫᱩᱱᱤᱭᱟᱹ ᱞᱤᱧ ᱫᱟᱬᱟᱱ ᱠᱟᱱᱟ, ᱞᱤᱧ ᱧᱮᱞᱮᱫᱼᱟ, ᱞᱤᱧ ᱪᱮᱫᱚᱜ ᱠᱟᱱᱟ᱾ ᱢᱮᱱᱟᱠᱚ ᱯᱟᱱᱛᱮ ᱠᱷᱟᱱᱮᱢ ᱧᱟᱢᱟ, ᱟᱨ ᱚᱸᱰᱮ ᱚᱱᱟ ᱵᱩᱥᱩᱵ ᱨᱤᱱᱤᱡ ᱵᱚᱸᱜᱟ ᱴᱷᱮᱱᱮᱢ ᱫᱚᱦᱚ ᱠᱟᱜ ᱠᱤᱛᱟᱹᱵ, ᱚᱠᱟ ᱠᱷᱚᱱ ᱜᱮᱭᱟᱱᱮᱢ ᱧᱟᱢᱟ? ᱟᱨ ᱩᱱᱤ ᱫᱚ ᱵᱚᱸᱜᱟ ᱠᱟᱛᱮ ᱠᱚ ᱜᱤᱰᱤ ᱠᱟᱭ ᱠᱟᱱᱟ᱾ ᱵᱚᱸᱜᱟ ᱠᱚ ᱜᱤᱰᱤ ᱠᱚᱣᱟ? ᱠᱟᱹᱡ ᱫᱷᱟᱨᱟ ᱞᱚᱡᱤᱠ ᱛᱟᱵᱚᱱ ᱪᱮᱫᱚᱜ ᱯᱮ, ᱛᱚᱨᱠᱤᱠ ᱪᱮᱫᱚᱜ ᱯᱮ᱾ ᱡᱟᱦᱟᱱᱟᱜ ᱮᱲᱮ ᱟᱨ ᱥᱟᱹᱨᱤ ᱛᱟᱵᱚᱱ ᱵᱟᱵᱚᱱ ᱧᱮᱞᱟ᱾ ᱟᱹᱞᱤᱧ ᱦᱚᱞᱟ ᱢᱟᱦᱫᱮᱨ 9 ᱛᱟᱹᱨᱤᱠᱷ ᱞᱮ ᱪᱟᱞᱟᱣ ᱞᱮᱱᱟ ᱢᱟᱨᱟᱝ ᱵᱩᱨᱩ ᱨᱮᱱᱟᱜ, ᱡᱟᱦᱟᱸ ᱢᱟᱨᱟᱝ ᱵᱩᱨᱩ ᱠᱚ ᱨᱮᱡ ᱮᱫ ᱵᱚᱱᱟ ᱡᱮᱱ ᱠᱚ, ᱩᱱᱠᱩ ᱞᱟᱢᱴᱟ ᱢᱩᱱᱤ, ᱵᱤᱱ ᱵᱚᱥᱛᱚᱨ ᱣᱟᱞᱟ ᱥᱟᱫᱷᱩ, ᱩᱱᱠᱩ ᱠᱚ ᱨᱮᱡᱮᱫ ᱠᱟᱱᱟ᱾ ᱟᱫᱚ ᱟᱹᱞᱤᱧ ᱡᱟᱦᱟᱸ ᱡᱟᱭᱜᱟ ᱞᱤᱧ ᱪᱟᱞᱟᱜᱼᱟ, ᱞᱤᱧ ᱧᱮᱞᱟ ᱡᱮ ᱵᱟᱹᱭᱨᱤ ᱚᱠᱚᱭ ᱠᱟᱱᱟᱭ, ᱱᱩᱭ ᱞᱟᱢᱴᱟ ᱥᱟᱫᱷᱩ ᱪᱮ ᱯᱟᱪᱷᱮᱫ ᱟᱵᱚ ᱠᱚ ᱛᱟᱞᱟ ᱨᱮᱱ ᱜᱮ ᱦᱚᱲ ᱢᱮᱱᱟᱜ ᱠᱚᱣᱟ᱾ ᱩᱱᱤ ᱞᱟᱢᱴᱟ ᱥᱟᱫᱷᱩ ᱪᱤᱠᱟᱭ ᱵᱷᱚᱨᱥᱟ ᱠᱮᱭᱟ ᱱᱚᱰᱮ ᱦᱮᱡ ᱠᱟᱛᱮ? ᱩᱱᱠᱩ ᱢᱟ 300 ᱠᱷᱚᱱ 350 ᱦᱚᱲ ᱢᱮᱱᱟᱜ ᱠᱚᱣᱟ ᱜᱤᱨᱤᱰᱤ ᱨᱮ, ᱡᱟᱦᱟᱸ ᱨᱮ ᱢᱚᱫᱷᱩᱵᱚᱱ ᱡᱟᱭᱜᱟ ᱠᱚ ᱢᱮᱱᱟ, ᱡᱟᱦᱟᱸ ᱨᱮ ᱯᱚᱨᱮᱥᱱᱟᱛᱷ ᱵᱩᱨᱩ ᱨᱮᱱᱟᱜ ᱞᱟᱛᱟᱨ᱾ ᱩᱱᱠᱩ ᱪᱮᱠᱟ ᱠᱚ ᱦᱤᱢᱢᱚᱛ ᱠᱮᱭᱟ ᱡᱮ ᱟᱵᱚᱣᱟᱜ ᱱᱚᱣᱟ ᱢᱟᱨᱟᱝ ᱵᱩᱨᱩ ᱠᱚ ᱨᱮᱡ ᱵᱚᱱᱟ? 1911 ᱨᱮᱱᱟᱜ ᱯᱨᱤᱵᱤ ᱠᱟᱣᱩᱱᱥᱤᱞ ᱞᱚᱱᱰᱚᱱ ᱨᱮᱱᱟᱜ ᱚᱨᱰᱟᱨ ᱢᱮᱱᱟᱜᱼᱟ, ᱚᱱᱟ ᱨᱮᱦᱚᱸ ᱡᱮ ᱢᱟᱨᱟᱝ ᱵᱩᱨᱩ ᱫᱚ ᱟᱹᱫᱤᱵᱟᱹᱥᱤ ᱠᱚᱣᱟᱜ ᱠᱟᱱᱟ, ᱟᱨ ᱚᱱᱟ ᱫᱚ ᱯᱚᱨᱮᱥᱱᱟᱛᱷ ᱫᱚ ᱵᱟᱝ ᱠᱟᱱᱟ, ᱢᱟᱨᱟᱝ ᱵᱩᱨᱩ ᱠᱟᱱᱟ᱾ ᱮᱱ ᱨᱮᱦᱚᱸ ᱪᱮᱫᱟᱜ ᱵᱚᱱ ᱦᱟᱨᱟᱜ ᱠᱟᱱᱟ? ᱟᱹᱞᱤᱧ ᱪᱤᱱᱛᱟᱹ ᱞᱤᱧ ᱵᱩᱡᱷᱟᱹᱣ ᱠᱮᱜᱼᱟ᱾ ᱟᱫᱚ ᱮᱱ ᱦᱤᱞᱳᱜᱟᱜ ᱠᱟᱛᱷᱟ ᱛᱮᱞᱤᱧ ᱴᱷᱤᱠᱟᱹ ᱠᱮᱜᱼᱟ ᱡᱮ ᱵᱟᱹᱭᱨᱤ ᱫᱚ ᱮᱴᱟᱜ ᱠᱚᱫᱚ ᱠᱚ ᱵᱟᱝ ᱠᱟᱱᱟ, ᱟᱵᱚᱨᱮᱱ ᱜᱮ᱾ ᱟᱫᱚ ᱚᱱᱟ ᱫᱩᱯᱲᱩᱵ ᱨᱮ ᱢᱤᱫᱴᱤᱡ ᱩᱲᱤᱥᱥᱟ ᱨᱤᱱᱤᱡ ᱡᱤᱞᱟ ᱯᱚᱨᱤᱥᱚᱫ ᱮ ᱦᱮᱡ ᱞᱮᱱᱟ, ᱵᱤᱡᱚᱛᱟᱲᱟ ᱡᱚᱱ ᱨᱤᱱᱤᱡ ᱠᱩᱲᱤ ᱦᱚᱯᱚᱱ ᱠᱟᱱᱟᱭ, ᱥᱟᱱᱛᱟᱲ ᱠᱩᱲᱤ᱾ ᱟᱫᱚ ᱩᱱᱤᱭᱟᱜ ᱥᱚᱢᱚᱭ ᱦᱮᱡ ᱮᱱᱟ, ᱟᱫᱚ ᱠᱚ ᱨᱚᱲ ᱦᱚᱪᱚᱭᱮ ᱠᱟᱱᱟ, "ᱢᱟ ᱟᱢ ᱨᱚᱲ ᱢᱮ, ᱪᱤᱠᱟ ᱢᱟᱨᱟᱝ ᱵᱩᱨᱩ ᱵᱚᱱ ᱵᱟᱧᱪᱟᱣᱟ?" ᱟᱫᱚᱭ ᱢᱮᱱᱟ, "ᱤᱧ ᱫᱚ ᱵᱟᱹᱧ ᱵᱟᱲᱟᱭᱟ᱾" ᱟᱫᱚ ᱪᱮᱫᱟᱜ ᱮᱢ ᱦᱮᱡ ᱟᱠᱟᱱᱟ ᱱᱚᱰᱮ? ᱟᱢ ᱵᱟᱢ ᱵᱟᱲᱟᱭᱟ ᱢᱟᱨᱟᱝ ᱵᱩᱨᱩ ᱠᱚ ᱨᱮᱨᱮᱡ ᱠᱟᱱᱟ? ᱟᱫᱚ ᱛᱩᱨᱟᱹ, ᱟᱫᱚ ᱚᱸᱰᱮ ᱥᱩᱨ ᱨᱮᱜᱮ ᱞᱤᱧ ᱛᱟᱦᱮᱸ ᱠᱟᱱᱟ, ᱢᱮᱛᱟᱭ ᱠᱟᱹᱱᱟᱹᱧ, "ᱢᱮᱰᱟᱢ, ᱠᱟᱹᱯᱤ ᱵᱩᱨᱩ ᱠᱚ ᱨᱮᱨᱮᱡ ᱠᱟᱱᱟ, ᱚᱱᱟᱢ ᱵᱟᱲᱟᱭᱟ ᱪᱮ ᱵᱟᱝ?" "ᱚᱱᱟ ᱦᱚᱸ ᱵᱟᱹᱧ ᱵᱟᱲᱟᱭᱟ᱾" ᱠᱟᱹᱯᱤ ᱵᱩᱨᱩ ᱦᱚᱸᱠᱚ ᱨᱮᱡᱮᱫ ᱵᱚᱱᱟ, ᱞᱩᱜᱩ ᱵᱩᱨᱩ ᱦᱚᱸᱠᱚ ᱨᱮᱡᱮᱫ ᱵᱚᱱᱟ᱾ ᱟᱫᱚ ᱢᱤᱫ ᱫᱤᱱ ᱦᱤᱞᱳᱜ ᱞᱩᱜᱩ ᱵᱩᱨᱩ ᱨᱤᱱᱤᱡ ᱢᱤᱫᱴᱤᱡ ᱢᱟᱱᱚᱛᱟᱱ ᱦᱚᱲ, ᱦᱮᱸ, ᱧᱩᱛᱩᱢ ᱵᱟᱹᱞᱤᱧ ᱞᱟᱹᱭᱟ, ᱚᱠᱚᱭ ᱠᱚᱣᱟᱜ ᱫᱚ ᱦᱟᱸᱜ ᱥᱟᱹᱜᱟᱹᱭ ᱛᱟᱵᱚᱱ ᱛᱟᱦᱮᱱᱟ ᱛᱚ, ᱟᱹᱲᱤᱥᱚᱜᱼᱟ ᱵᱚᱱ ᱵᱟᱝᱠᱷᱟᱱ᱾ ᱟᱫᱚ ᱩᱱᱤ ᱢᱟᱱᱚᱛᱟᱱ ᱦᱚᱲ ᱥᱟᱶ ᱩᱲᱤᱥᱥᱟ ᱵᱟᱞᱮᱥᱚᱨ ᱨᱮ ᱢᱤᱴᱤᱝ ᱠᱚ ᱦᱚᱦᱚᱣᱟᱫ ᱞᱮᱭᱟ᱾ ᱟᱫᱚᱧ ᱢᱮᱱᱟ, "ᱪᱮᱫᱟᱜ ᱭᱟ ᱯᱮ ᱱᱩᱭ ᱫᱚᱯᱮ ᱦᱚᱦᱚᱣᱟᱭ ᱠᱟᱱᱟ? ᱱᱩᱭ ᱢᱟ ᱞᱩᱜᱩ ᱵᱩᱨᱩ ᱟᱹᱠᱷᱨᱤᱧ ᱦᱚᱲ ᱫᱚ᱾" ᱟᱫᱚ ᱤᱱᱟᱹ ᱠᱷᱟᱱ ᱟᱹᱞᱤᱧ ᱢᱟᱲᱟᱝ ᱛᱮ ᱟᱡ ᱠᱚ ᱨᱚᱲ ᱦᱚᱪᱚ ᱠᱮᱫᱮᱭᱟ᱾ ᱟᱫᱚ ᱞᱩᱜᱩ ᱵᱩᱨᱩ ᱪᱮᱠᱟ ᱵᱚᱱ ᱵᱟᱧᱪᱟᱣᱟ, ᱢᱟ ᱞᱟᱹᱭ ᱢᱮ ᱚᱸᱰᱮ᱾ ᱵᱟᱭ ᱞᱟᱹᱭ ᱞᱮᱜᱼᱟ᱾ ᱦᱟᱱᱛᱮ ᱱᱟᱛᱮᱱᱟᱜ ᱠᱟᱹᱦᱱᱤ ᱠᱚ ᱞᱟᱹᱭ ᱠᱟᱛᱮ ᱚᱱᱟ ᱡᱷᱤᱞᱯᱤ ᱞᱮᱠᱟ ᱟᱹᱪᱩᱨ ᱵᱟᱲᱟ ᱠᱟᱛᱮ ᱮ ᱫᱩᱲᱩᱵ ᱮᱱᱟ᱾ ᱟᱫᱚ ᱟᱵᱚᱨᱮᱱ ᱜᱚᱢᱠᱮ ᱠᱚ ᱯᱨᱟᱭ ᱫᱷᱟᱨᱟ ᱜᱮ ᱜᱚᱴᱟ ᱡᱟᱭᱜᱟ ᱜᱮᱠᱚ ᱱᱚᱝᱠᱟ ᱜᱮ ᱡᱷᱤᱞᱯᱤ ᱞᱮᱠᱟ ᱠᱚ ᱟᱹᱪᱩᱨᱟ ᱠᱟᱛᱷᱟ᱾ ᱟᱥᱚᱞᱟᱜ ᱫᱚ ᱵᱟᱠᱚ ᱞᱟᱹᱭ ᱟᱵᱚᱱᱟ ᱡᱮ ᱞᱩᱜᱩ ᱵᱩᱨᱩ, ᱢᱟᱨᱟᱝ ᱵᱩᱨᱩ ᱟᱨ ᱠᱟᱹᱯᱤ ᱵᱩᱨᱩ ᱪᱮᱫᱟᱜ ᱠᱚ ᱨᱮᱡᱮᱫ ᱵᱚᱱᱟ, ᱱᱚᱣᱟ ᱨᱮᱱᱟᱜ ᱢᱚᱛᱞᱚᱵ ᱪᱮᱫ? ᱢᱟᱱᱮ ᱫᱚ ᱦᱩᱭᱩᱜ ᱠᱟᱱᱟ ᱟᱹᱫᱤᱵᱟᱹᱥᱤᱭᱟᱜ ᱚᱥᱛᱤᱛᱣ ᱟᱨ ᱟᱠᱚᱣᱟᱜ ᱯᱚᱨᱚᱢᱯᱚᱨᱟ ᱫᱚ ᱪᱟᱵᱟᱭ ᱢᱟ᱾ ᱢᱮᱱᱟ, ᱡᱩᱫᱤ ᱦᱟᱹᱠᱩ ᱜᱚᱡ ᱥᱟᱱᱟᱭᱮᱫ ᱢᱮᱭᱟ, ᱮᱱᱠᱷᱟᱱ ᱫᱟᱜ ᱠᱷᱚᱱ ᱪᱷᱟᱰᱟᱭ ᱢᱮ᱾ ᱦᱟᱹᱠᱩ ᱡᱩᱫᱤ ᱜᱚᱡ ᱥᱟᱱᱟᱭᱮᱫ ᱢᱮᱭᱟ, ᱫᱟᱜ ᱠᱷᱚᱱ ᱪᱷᱟᱰᱟᱭ ᱢᱮ, ᱩᱱᱤ ᱫᱚ ᱫᱚᱱ ᱫᱚᱱ ᱛᱮ ᱜᱩᱡᱩᱜᱼᱟ᱾ ᱚᱱᱠᱟ ᱜᱮ ᱟᱹᱫᱤᱢ ᱡᱩᱫᱤ ᱜᱚᱡ ᱥᱟᱱᱟᱭᱮᱫ ᱢᱮᱭᱟ, ᱟᱡᱟᱜ ᱫᱷᱚᱨᱚᱢ, ᱟᱡᱟᱜ ᱵᱷᱟᱥᱟ, ᱟᱡᱟᱜ ᱩᱨᱩᱢ ᱛᱟᱭ ᱪᱟᱵᱟᱭ ᱢᱮ᱾ ᱩᱱᱤ ᱫᱚ ᱫᱟᱞ ᱫᱚ ᱵᱟᱭ ᱦᱩᱭᱩᱜᱼᱟ, ᱩᱱᱤ ᱴᱷᱩ ᱦᱚᱸ ᱵᱟᱭ ᱦᱩᱭᱩᱜᱼᱟ᱾ ᱚᱱᱟ ᱞᱟᱹᱜᱤᱫ ᱛᱮ ᱱᱚᱣᱟ ᱢᱟᱣᱵᱟᱫᱤ ᱵᱮᱵᱚᱥᱛᱷᱟ ᱦᱚᱸᱠᱚ ᱟᱹᱜᱩ ᱠᱮᱜᱼᱟ᱾ ᱟᱹᱞᱤᱧ ᱟᱹᱰᱤ ᱫᱷᱟᱣ ᱢᱟᱣᱵᱟᱫᱤ ᱠᱚ ᱥᱟᱶ ᱞᱤᱧ ᱜᱟᱞᱢᱟᱨᱟᱣ ᱠᱮᱜᱼᱟ, ᱮᱵᱟᱨ ᱪᱮᱫ ᱠᱚ ᱱᱮᱭᱟᱭ ᱠᱚ ᱧᱟᱢᱮᱜᱼᱟ ᱛᱟᱵᱚᱱ, ᱢᱟᱥᱮ ᱞᱟᱹᱭ ᱯᱮ᱾ ᱟᱫᱚ ᱠᱚ ᱢᱮᱱᱟ, ᱵᱟᱝ, ᱟᱫᱚ ᱤᱱᱟᱹ ᱠᱷᱟᱱ ᱪᱮᱫ ᱞᱟᱹᱜᱤᱫ ᱚᱠᱚᱭ ᱵᱚᱱ ᱴᱷᱩᱭᱤ ᱠᱟᱱᱟ? ᱞᱟᱵᱷ ᱵᱟᱹᱱᱩᱜ ᱟᱱᱟ᱾ ᱢᱟᱱᱮ ᱱᱚᱛᱮ ᱠᱷᱚᱱ ᱦᱚᱸ ᱜᱩᱡᱩᱜ ᱢᱮ, ᱱᱟᱛᱮ ᱠᱷᱚᱱ ᱦᱚᱸ ᱜᱩᱡᱩᱜ ᱢᱮ᱾ ᱟᱫᱚ ᱟᱹᱞᱤᱧ ᱱᱚᱣᱟ ᱠᱚ ᱵᱩᱡᱷᱟᱹᱣ ᱠᱟᱛᱮ ᱯᱷᱚᱨᱢᱩᱞᱟ ᱞᱤᱧ ᱚᱰᱚᱠ ᱠᱮᱜᱼᱟ ᱡᱮ ᱵᱟᱝᱟ, ᱟᱨ ᱱᱤᱛᱚᱜ ᱫᱚ ᱥᱤᱫᱩ ᱠᱟᱹᱱᱦᱩ ᱛᱮᱠᱚ ᱞᱮᱠᱟ, ᱵᱤᱨᱥᱟ ᱢᱩᱱᱰᱟ ᱛᱮᱠᱚ ᱞᱮᱠᱟ ᱦᱩᱞ ᱫᱚ ᱵᱟᱝ ᱦᱩᱭᱩᱜᱼᱟ᱾ ᱟᱹᱠᱤᱞ ᱜᱮᱭᱟᱱ ᱛᱟᱢ ᱠᱟᱹᱢᱤ ᱞᱟᱜᱟᱣ ᱢᱮ ᱟᱨ ᱠᱟᱜᱚᱡᱽ ᱠᱚᱞᱚᱢ, ᱯᱚᱱᱰᱤᱛ ᱨᱚᱜᱷᱩᱱᱟᱛᱷ ᱢᱩᱨᱢᱩᱭ ᱢᱮᱱ ᱟᱠᱟᱫ, ᱚᱞ ᱟᱨ ᱛᱚᱞ ᱡᱩᱫᱤᱢ ᱜᱟᱱ ᱠᱮᱜᱼᱟ ᱟᱨ ᱨᱚᱲᱮᱢ ᱜᱟᱱ ᱠᱮᱜᱼᱟ, ᱮᱱᱠᱷᱟᱱ ᱟᱢᱮᱢ ᱡᱤᱛᱠᱟᱹᱨ ᱫᱟᱲᱮᱭᱟᱜᱼᱟ᱾ ᱟᱢ ᱚᱞ ᱦᱚᱸ ᱵᱟᱢ ᱜᱟᱱᱮᱜᱼᱟ, ᱛᱚᱞ ᱦᱚᱸ ᱚᱱᱟ ᱚᱞ ᱛᱮ ᱵᱟᱢ ᱛᱚᱞ ᱫᱟᱲᱮᱭᱟᱭ ᱠᱟᱱᱟ, ᱨᱚᱲ ᱦᱚᱸ ᱵᱟᱢ ᱜᱟᱱᱮᱜᱼᱟ, ᱮᱱᱠᱷᱟᱱ ᱟᱢ ᱫᱚᱢ ᱦᱟᱨᱟᱜ ᱜᱮᱭᱟ᱾ ᱡᱟᱦᱟᱸᱭ ᱠᱚ ᱨᱚᱨᱚᱲ ᱵᱚᱱ ᱵᱷᱮᱡᱟ ᱟᱠᱟᱫ ᱠᱚᱣᱟ, ᱪᱮᱫ ᱠᱚᱠᱚ ᱨᱚᱲᱮᱜᱼᱟ ᱢᱟᱥᱮ? ᱢᱤᱫ ᱫᱤᱱ ᱜᱟᱱ ᱪᱟᱹᱠᱨᱤ ᱨᱮᱱᱟᱜ ᱠᱚ ᱨᱚᱲᱮᱜᱼᱟ?